ᱡᱚᱦᱟᱨ ᱜᱮ᱾ ᱛᱮᱦᱮᱧ ᱫᱤᱥᱚᱢ ᱡᱟᱦᱮᱨ ᱜᱟᱲ ᱨᱮ ᱛᱮᱦᱮᱧ ᱡᱟᱦᱟᱸ ᱱᱩᱠᱩ ᱵᱚᱱ ᱧᱮᱞᱮᱫ ᱠᱚᱣᱟ, ᱡᱟᱦᱟᱸ ᱡᱩᱣᱟᱹᱱ ᱠᱚ ᱛᱮᱦᱮᱧ ᱥᱟᱶᱛᱟ ᱵᱟᱧᱪᱟᱣ ᱞᱟᱹᱜᱤᱫ ᱠᱚ ᱠᱟᱹᱢᱤ ᱠᱟᱱᱟ, ᱛᱮᱦᱮᱧ ᱡᱟᱦᱟᱸ ᱢᱤᱰᱤᱭᱟ ᱠᱟᱱᱟ, ᱢᱤᱰᱤᱭᱟ ᱫᱚ ᱵᱚᱸᱜᱟ ᱟᱹᱨᱥᱤ ᱠᱟᱱᱟ, ᱡᱟᱦᱟᱸ ᱨᱮ ᱧᱩᱛᱟᱹᱛ ᱥᱟᱶᱛᱟ ᱰᱤᱜᱽᱰᱤᱜᱮ ᱢᱟᱨᱥᱟᱞ ᱫᱟᱲᱮᱭᱟᱜᱼᱟ, ᱡᱟᱦᱟᱸ ᱨᱮ ᱡᱟᱦᱟᱸᱭ ᱥᱚᱭᱛᱟᱱ ᱠᱚ, ᱵᱟᱹᱲᱤᱡ ᱦᱚᱲ ᱠᱚ ᱩᱠᱩ ᱡᱟᱭᱜᱟ ᱵᱟᱠᱚ ᱧᱟᱢᱟ᱾ ᱚᱱᱟ ᱠᱷᱟᱹᱛᱤᱨ ᱡᱟᱦᱟᱸᱭ ᱥᱟᱶᱛᱟ ᱮᱵᱷᱮᱱ ᱛᱮᱦᱮᱧ ᱡᱷᱚᱛᱚ ᱜᱮᱵᱚᱱ ᱧᱮᱞ ᱟᱠᱟᱫᱮᱭᱟ, ᱡᱟᱦᱟᱸ ᱵᱟᱹᱞᱤ ᱫᱤᱥᱚᱢ, ᱡᱟᱦᱟᱸ ᱯᱮᱭᱟ ᱛᱤᱨᱞᱟᱹᱣᱟᱜ ᱡᱤᱣᱤ ᱠᱚ ᱵᱟᱧᱪᱟᱣ ᱞᱮᱫ, ᱱᱩᱠᱩ ᱜᱮᱠᱚ ᱪᱟᱞᱟᱣ ᱞᱮᱱᱟ ᱟᱠᱚᱣᱟᱜ ᱡᱤᱣᱤ ᱦᱚᱲᱢᱚ ᱟᱞᱟᱭ ᱠᱟᱛᱮ᱾ ᱨᱟᱡᱚᱥᱛᱷᱟᱱ, ᱚᱸᱰᱮ ᱠᱚ ᱪᱟᱞᱟᱣ ᱞᱮᱱᱟ ᱟᱠᱚᱣᱟᱜ ᱡᱤᱣᱤ ᱦᱚᱲᱢᱚ ᱟᱞᱟᱭ ᱠᱟᱛᱮ, ᱟᱨ ᱚᱱᱟ ᱯᱮᱭᱟ ᱡᱤᱣᱤ ᱠᱚ ᱵᱟᱧᱪᱟᱣ ᱞᱮᱫᱼᱟ᱾ ᱠᱷᱮᱨᱣᱟᱞ ᱥᱟᱶᱛᱟ ᱨᱮᱭᱟᱜ ᱡᱤᱣᱤ ᱠᱟᱱᱟ᱾ ᱥᱟᱱᱛᱟᱲ ᱦᱚᱯᱚᱱ ᱦᱚᱯᱚᱱ ᱮᱨᱟ, ᱠᱟᱹᱴᱤᱡ ᱠᱟᱹᱴᱤᱡ ᱜᱤᱫᱽᱨᱟᱹ ᱠᱚ ᱵᱟᱧᱪᱟᱣ ᱞᱮᱫ ᱠᱚᱣᱟ᱾ ᱤᱱᱟᱹ ᱛᱟᱭᱚᱢ ᱱᱩᱭ ᱥᱟᱶᱛᱟ ᱮᱵᱷᱮᱱ ᱜᱮ ᱟᱨᱦᱚᱸ ᱡᱟᱦᱟᱸ ᱱᱟᱱᱫᱩᱨ ᱨᱮᱭᱟᱜ ᱜᱷᱚᱴᱚᱱᱟ, ᱵᱤᱨᱵᱷᱩᱢ, ᱦᱳᱭ, ᱵᱤᱨᱵᱷᱩᱢ᱾ ᱡᱟᱦᱟᱸ ᱵᱤᱨᱵᱷᱩᱢ ᱨᱮᱭᱟᱜ ᱜᱷᱚᱴᱚᱱᱟ, ᱚᱸᱰᱮ ᱵᱟᱨᱭᱟ ᱛᱤᱨᱞᱟᱹ ᱦᱚᱯᱚᱱ ᱠᱚ ᱠᱩᱴᱟᱹᱢ ᱜᱚᱡ ᱠᱮᱫ ᱠᱤᱱᱟ᱾ ᱵᱟᱨᱭᱟ ᱛᱤᱨᱞᱟᱹ ᱦᱚᱯᱚᱱ ᱠᱚ ᱠᱩᱴᱟᱹᱢ ᱜᱚᱡ ᱮᱱᱟ ᱰᱟᱹᱱ ᱫᱚᱥ ᱠᱟᱛᱮ᱾ ᱚᱱᱟ ᱦᱚᱸ ᱚᱠᱚᱭ? ᱢᱚᱱᱥᱟ ᱵᱚᱸᱜᱟ ᱥᱮᱵᱟ ᱦᱚᱲ ᱠᱚ᱾ ᱟᱨ ᱛᱮᱦᱮᱧ ᱚᱱᱟ ᱟᱹᱛᱩ ᱨᱮᱱ ᱦᱚᱲ ᱫᱚ ᱵᱟᱠᱚ ᱵᱟᱹᱲᱤᱡᱼᱟ, ᱢᱮᱱᱠᱷᱟᱱ ᱯᱟᱪᱮᱫ ᱩᱱᱤ ᱵᱟᱹᱲᱤᱡ ᱡᱟᱦᱟᱸᱭ ᱢᱚᱱᱥᱟ ᱵᱚᱸᱜᱟ, ᱪᱷᱟᱹᱛᱤᱠ ᱵᱚᱸᱜᱟ, ᱪᱷᱟᱹᱛᱤᱠ ᱵᱚᱸᱜᱟ ᱠᱟᱱᱟᱭ, ᱟᱵᱚᱭᱤᱡ ᱫᱚ ᱵᱟᱝ ᱠᱟᱱᱟᱭ᱾ ᱩᱱᱤ ᱢᱚᱱᱥᱟ ᱵᱚᱸᱜᱟ ᱥᱮᱵᱟ ᱦᱚᱲ ᱠᱚ ᱵᱟᱨᱭᱟ ᱛᱤᱨᱞᱟᱹ ᱦᱚᱯᱚᱱ ᱠᱚ ᱠᱩᱴᱟᱹᱢ ᱜᱚᱡ ᱠᱮᱫ ᱠᱤᱱᱟ ᱠᱚ᱾ ᱚᱱᱟ ᱟᱹᱛᱩ ᱨᱮ ᱪᱟᱞᱟᱜ ᱛᱮ ᱦᱚᱲ ᱛᱷᱟᱨ ᱛᱷᱟᱨᱟᱜ ᱠᱟᱱᱟ ᱠᱚ ᱵᱚᱛᱚᱨ ᱛᱮ, ᱢᱮᱱᱠᱷᱟᱱ ᱡᱤᱣᱤ ᱦᱚᱲᱢᱚ ᱟᱞᱟᱭ ᱠᱟᱛᱮ ᱱᱩᱠᱩ ᱠᱚ ᱪᱟᱞᱟᱣ ᱞᱮᱱᱟ ᱚᱸᱰᱮ, ᱡᱟᱦᱟᱸᱭ ᱢᱤᱰᱤᱭᱟ᱾ ᱟᱨ ᱚᱱᱟ ᱨᱮᱱᱟᱜ ᱱᱤᱭᱩᱡᱽ ᱦᱚᱸ ᱱᱩᱠᱤᱱ ᱠᱤᱱ ᱨᱟᱠᱟᱵ ᱞᱮᱜᱼᱟ᱾ ᱚᱱᱠᱟᱜᱮ ᱟᱨᱚ ᱢᱤᱫᱴᱟᱝ ᱜᱷᱚᱴᱚᱱᱟ, ᱱᱟᱱᱫᱩᱨ ᱨᱮᱱᱟᱜ ᱜᱷᱚᱴᱚᱱᱟ ᱦᱚᱸ ᱨᱟᱠᱟᱵ ᱞᱮᱜᱼᱟ᱾ ᱦᱚᱸ, ᱦᱚᱸ, ᱡᱟᱦᱟᱸ ᱠᱚ ᱦᱚᱴᱚᱜ ᱜᱮᱫ ᱞᱮᱫ ᱛᱟᱠᱚᱣᱟ᱾ ᱱᱟᱱᱫᱩᱨ, ᱱᱟᱱᱫᱩᱨ ᱨᱮᱱᱟᱜ ᱫᱚ᱾ ᱱᱟᱱᱫᱩᱨ ᱨᱮᱱᱟᱜ᱾ ᱟᱨ ᱢᱤᱫᱴᱟᱝ ᱦᱟᱸᱜ ᱡᱟᱦᱟᱸᱭ ᱢᱤᱫᱴᱟᱝ ᱵᱩᱲᱦᱤ ᱮᱨᱟ ᱠᱚ ᱫᱟᱞ ᱤᱡ ᱠᱚ ᱡᱚᱢ, ᱯᱩᱨᱩᱞᱤᱭᱟᱹ ᱨᱮᱱᱟᱜ ᱜᱷᱚᱴᱚᱱᱟ᱾ ᱢᱤᱫᱴᱟᱝ ᱵᱩᱲᱦᱤ ᱵᱚᱭᱚᱥᱠᱚ ᱟᱭᱳ ᱦᱚᱲ ᱫᱟᱞ ᱠᱟᱛᱮ ᱤᱡ ᱠᱚ ᱡᱚᱢ ᱦᱚᱪᱚ ᱞᱮᱫᱮᱭᱟ, ᱤᱡ ᱠᱚ ᱧᱩ ᱦᱚᱪᱚ ᱞᱮᱫᱮᱭᱟ᱾ ᱱᱚᱜᱼᱚ ᱱᱚᱝᱠᱟᱱ ᱡᱚᱜᱷᱚᱱᱱᱚ ᱡᱟᱦᱟᱸ ᱱᱟᱦᱟᱪᱟᱨ, ᱛᱮᱦᱮᱧ ᱱᱚᱜᱼᱚ ᱱᱚᱝᱠᱟᱱ ᱢᱤᱰᱤᱭᱟ ᱠᱚ ᱥᱟᱵ ᱥᱟᱢᱴᱟᱣᱮᱫ ᱛᱟᱵᱚᱱᱟ ᱠᱚ᱾ ᱛᱮᱦᱮᱧ ᱱᱩᱠᱩᱣᱟᱜ ᱡᱟᱦᱟᱸ ᱴᱷᱟᱶ ᱠᱟᱱᱟ ᱥᱟᱶᱛᱟ ᱛᱟᱞᱟᱨᱮ, ᱫᱤᱥᱚᱢ ᱦᱚᱲ ᱠᱚ ᱠᱟᱹᱡ ᱢᱟᱹᱱ ᱫᱚᱵᱚᱱ ᱮᱢᱟ ᱠᱚᱢᱟ᱾ ᱛᱮᱦᱮᱧ ᱡᱷᱚᱛᱚ ᱜᱮᱵᱚᱱ ᱵᱟᱲᱟᱭ ᱫᱟᱲᱮᱭᱟᱜ ᱠᱟᱱᱟ, ᱢᱤᱫᱴᱟᱝ ᱵᱷᱤᱰᱤᱭᱳ ᱠᱚᱭᱮᱠ ᱫᱤᱱ ᱢᱟᱲᱟᱝ ᱨᱮᱜᱮ ᱦᱟᱸᱜ ᱵᱷᱟᱭᱨᱟᱞ ᱞᱮᱱᱟ, ᱫᱤᱥᱚᱢ ᱦᱚᱲ ᱠᱚ ᱡᱟ ᱛᱟ ᱵᱟᱹᱲᱤᱡ ᱵᱚᱱ ᱠᱚᱢᱮᱱᱴ ᱞᱮᱜᱼᱟ᱾ ᱛᱮᱦᱮᱧ ᱚᱱᱮ ᱡᱮ ᱠᱟᱹᱡ ᱵᱚᱱ ᱵᱟᱹᱲᱤᱡ ᱵᱚᱱ ᱠᱚᱢᱮᱱᱴ ᱠᱮᱜᱼᱟ, ᱡᱟᱦᱟᱸᱭ ᱥᱟᱶᱛᱟ ᱨᱮᱭᱟᱜ ᱮ ᱠᱟᱹᱢᱤᱭᱟ ᱥᱮ, ᱩᱱᱤᱭᱟᱜ ᱢᱚᱱᱮ ᱨᱮᱱᱟᱜ ᱡᱟᱦᱟᱸ ᱡᱳᱨ, ᱚᱠᱟ ᱨᱮᱵᱚᱱ ᱤᱫᱤ ᱞᱮᱫ ᱛᱟᱭᱟ? ᱩᱭᱦᱟᱹᱨ ᱟᱹᱪᱩᱨ ᱢᱟᱵᱚᱱ ᱥᱮ᱾ ᱟᱜᱮ ᱛᱟᱭᱚᱢ ᱢᱟᱲᱟᱝ ᱵᱚᱱ ᱵᱤᱪᱟᱹᱨ ᱢᱟ᱾ ᱛᱮᱦᱮᱧ ᱟᱭᱟᱜ ᱜᱷᱟᱨᱚᱸᱡᱽ ᱥᱚᱝᱥᱟᱨ ᱰᱷᱤᱞᱟᱹᱣ ᱠᱟᱛᱮ ᱠᱟᱹᱢᱤᱭᱮᱫᱼᱟ, ᱡᱟᱦᱟᱸ ᱨᱮᱜᱮ ᱱᱟᱦᱟᱪᱟᱨ ᱦᱩᱭᱩᱜ ᱠᱟᱱᱟ, ᱫᱤᱥᱚᱢ ᱫᱤᱥᱚᱢᱮ ᱫᱟᱬᱟᱱ ᱠᱟᱱᱟ᱾ ᱚᱱᱮ ᱡᱮ ᱵᱟᱹᱲᱤᱡ ᱵᱚᱱ ᱠᱚᱢᱮᱱᱴ ᱮᱫ ᱛᱟᱦᱮᱸᱫ, ᱡᱟᱦᱟᱸ ᱢᱟᱱ ᱛᱟᱦᱟᱸ, ᱡᱟᱦᱟᱸ ᱥᱟᱶᱛᱟ ᱨᱮᱱ ᱢᱟᱹᱱᱢᱤ ᱠᱚ ᱮᱵᱷᱮᱱᱚᱜ ᱢᱟ, ᱥᱟᱶᱛᱟ ᱢᱟᱹᱱᱢᱤ ᱰᱟᱹᱱ ᱤᱫᱤ ᱠᱟᱛᱮ ᱤᱡ ᱟᱞᱚ ᱠᱚ ᱡᱚᱢ ᱦᱚᱪᱚ ᱠᱚᱢᱟ, ᱟᱞᱚ ᱠᱚ ᱠᱩᱴᱟᱹᱢ ᱜᱚᱡ ᱠᱚᱢᱟ, ᱡᱟᱦᱟᱸ ᱱᱤᱡᱮᱨᱟᱜ ᱡᱤᱣᱤ ᱦᱚᱲᱢᱚ ᱟᱞᱟᱭ ᱠᱟᱛᱮ ᱪᱟᱞᱟᱜ ᱠᱟᱱ ᱛᱮᱠᱚ ᱚᱱᱟ ᱠᱷᱚᱵᱚᱨ ᱠᱚ ᱯᱟᱥᱱᱟᱣᱮᱫᱼᱟ᱾ ᱢᱮᱱᱠᱷᱟᱱ ᱟᱯᱮ ᱠᱚᱣᱟᱜ ᱵᱟᱹᱲᱤᱡ ᱠᱚᱢᱮᱱᱴ ᱛᱮ ᱞᱟᱥᱴ ᱨᱮ ᱱᱩᱠᱤᱱ ᱢᱤᱫᱴᱟᱝ ᱨᱳᱥᱴᱟᱨ ᱪᱮᱱᱮᱞ ᱠᱤᱱ ᱵᱮᱱᱟᱣ ᱠᱮᱜᱼᱟ᱾ ᱫᱤᱥᱚᱢ ᱢᱟᱹᱱᱢᱤ ᱟᱵᱚ ᱵᱚᱱ ᱩᱭᱦᱟᱹᱨ ᱟᱹᱪᱩᱨ ᱢᱟ᱾ ᱛᱮᱦᱮᱧ ᱥᱟᱹᱨᱤᱜᱮ ᱨᱳᱥᱴᱟᱨ ᱪᱮᱱᱮᱞ ᱛᱮ ᱥᱟᱶᱛᱟ ᱥᱩᱥᱟᱹᱨᱚᱜ ᱛᱟᱵᱚᱱᱟ ᱛᱚ? ᱛᱮᱦᱮᱧ ᱨᱳᱥᱴᱟᱨ ᱪᱮᱱᱮᱞ ᱨᱮ ᱡᱮ ᱵᱷᱟᱵᱽ ᱨᱚᱲ ᱪᱟᱞᱟᱜ ᱠᱟᱱᱟ, ᱟᱵᱚᱨᱮᱱ ᱠᱟᱹᱴᱤᱡ ᱠᱟᱹᱴᱤᱡ ᱠᱚᱲᱟ ᱜᱤᱫᱽᱨᱟᱹ, ᱠᱩᱲᱤ ᱜᱤᱫᱽᱨᱟᱹ, ᱜᱤᱫᱽᱨᱟᱹ ᱫᱚ ᱚᱠᱟᱭ ᱧᱮᱞᱟ, ᱚᱠᱟᱭ ᱟᱸᱡᱚᱢᱟ ᱞᱩᱛᱩᱨ ᱛᱮ, ᱚᱱᱟ ᱜᱮᱭ ᱥᱮᱬᱟᱭᱟ᱾ ᱛᱮᱦᱮᱧ ᱚᱱᱠᱟᱱ ᱵᱟᱹᱲᱤᱡ ᱨᱚᱲ ᱛᱮ, ᱚᱱᱠᱟᱱ ᱵᱟᱹᱲᱤᱡ ᱠᱟᱛᱷᱟ ᱛᱮ ᱥᱟᱹᱨᱤᱜᱮ ᱥᱟᱶᱛᱟ ᱥᱩᱥᱟᱹᱨᱚᱜ ᱛᱟᱵᱚᱱᱟ ᱛᱚ? ᱥᱟᱹᱨᱤᱜᱮ ᱡᱟᱦᱟᱸ ᱠᱚᱨᱮ ᱛᱮᱦᱮᱧ ᱠᱚ ᱠᱩᱴᱟᱹᱢ ᱜᱚᱡᱮᱫ ᱠᱚᱣᱟ ᱠᱚ, ᱫᱟᱞ ᱜᱚᱡᱮᱫ ᱠᱚᱣᱟ ᱠᱚ, ᱡᱩᱫᱤ ᱱᱚᱰᱮ ᱯᱷᱤᱞᱰ ᱨᱮ ᱵᱟᱠᱚ ᱪᱟᱞᱟᱜᱼᱟ ᱱᱩᱠᱩ ᱡᱩᱣᱟᱹᱱ ᱠᱚ, ᱛᱮᱦᱮᱧ ᱚᱱᱟ ᱠᱚ ᱴᱮᱠᱟᱣ ᱫᱟᱨᱟᱢᱚᱜᱼᱟ ᱛᱚ? ᱚᱱᱟ ᱵᱟᱹᱲᱤᱡ ᱨᱚᱲ ᱛᱮ ᱚᱱᱟ ᱠᱚ ᱴᱮᱠᱟᱣ ᱫᱟᱨᱟᱢᱚᱜᱼᱟ ᱛᱚ? ᱛᱤᱥ ᱨᱮᱦᱚᱸ ᱵᱟᱝ ᱴᱮᱠᱟᱣ ᱫᱟᱨᱟᱢᱚᱜᱼᱟ, ᱛᱟᱹᱦᱩ ᱜᱮ ᱵᱟᱹᱲᱤᱡᱚᱜᱼᱟ ᱥᱟᱶᱛᱟ᱾ ᱚᱠᱟ ᱞᱮᱠᱟ ᱵᱟᱹᱲᱤᱡ ᱡᱚᱢ ᱧᱩ ᱛᱮ ᱵᱟᱹᱲᱤᱡ ᱜᱮ ᱵᱟᱲᱟᱭᱟ, ᱥᱟᱶᱛᱟ ᱵᱟᱹᱲᱤᱡᱚᱜᱼᱟ, ᱵᱟᱹᱲᱤᱡ ᱠᱟᱛᱷᱟ ᱛᱮᱦᱚᱸ ᱥᱟᱶᱛᱟ ᱵᱟᱹᱲᱤᱡᱚᱜᱼᱟ᱾ ᱛᱮᱦᱮᱧ ᱚᱠᱚᱭ ᱦᱚᱸ ᱵᱟᱹᱧ ᱫᱩᱥᱩᱣᱮᱫ ᱯᱮᱭᱟ, ᱡᱟᱦᱟᱸ ᱛᱤᱱᱟᱹᱜ ᱨᱳᱥᱴᱟᱨ ᱪᱮᱱᱮᱞ ᱠᱚ ᱢᱮᱱᱟᱜ ᱯᱮ ᱛᱟᱵᱚᱱᱟ, ᱟᱹᱰᱤ ᱵᱮᱥ ᱯᱮ ᱠᱟᱹᱢᱤᱭᱮᱫ ᱛᱟᱵᱚᱱᱟ᱾ ᱛᱚᱵᱮ ᱠᱟᱹᱢᱤ ᱠᱚᱨᱮᱱᱟᱜ ᱴᱮᱠᱱᱤᱠᱮᱞ ᱦᱚᱸ ᱵᱷᱟᱜᱮ ᱜᱮᱯᱮ ᱥᱮᱬᱟ ᱟᱠᱟᱫᱼᱟ, ᱮᱰᱤᱴᱤᱝ ᱯᱷᱮᱰᱤᱴᱤᱝ ᱠᱚ᱾ ᱛᱚᱵᱮ ᱠᱟᱹᱴᱤᱡ ᱪᱩᱞᱩᱝ ᱵᱷᱟᱜᱮ ᱩᱭᱦᱟᱹᱨ ᱠᱟᱛᱮ ᱵᱷᱟᱜᱮ ᱠᱟᱛᱷᱟ ᱛᱮᱵᱚᱱ ᱠᱟᱹᱢᱤ ᱢᱟ᱾ ᱧᱮᱞᱟᱵᱚᱱ ᱟᱹᱰᱤ ᱞᱚᱜᱚᱱ ᱥᱟᱶᱛᱟ ᱥᱩᱥᱟᱹᱨᱚᱜ ᱛᱟᱵᱚᱱᱟ᱾ ᱛᱮᱦᱮᱧ ᱡᱟᱦᱟᱸ ᱨᱳᱥᱴᱟᱨ ᱪᱮᱱᱮᱞ ᱠᱚ ᱟᱯᱮ ᱴᱷᱮᱱ ᱦᱚᱸ ᱚᱱᱟ ᱥᱟᱦᱚᱥ ᱢᱮᱱᱟᱜᱼᱟ, ᱚᱱᱟ ᱫᱟᱲᱮ ᱢᱮᱱᱟᱜᱼᱟ, ᱚᱱᱟ ᱢᱟᱭᱟᱢ ᱪᱷᱚᱞ ᱪᱷᱚᱞᱟᱜ ᱠᱟᱱᱟ, ᱡᱟᱦᱟᱸ ᱠᱷᱟᱹᱛᱤᱨ ᱞᱟᱡᱟᱣ ᱥᱚᱨᱚᱢ ᱫᱮᱭᱟ ᱠᱟᱛᱮ ᱚᱱᱠᱟᱱᱟᱜ ᱯᱮ ᱨᱚᱲ ᱫᱟᱲᱮᱭᱟᱜ ᱠᱟᱱᱟ᱾ ᱡᱩᱫᱤ ᱵᱷᱟᱜᱮ ᱠᱟᱛᱷᱟ ᱨᱮ ᱚᱱᱠᱟ ᱜᱮ ᱞᱟᱡᱟᱣ ᱥᱚᱨᱚᱢ ᱫᱮᱭᱟ ᱵᱚᱛᱚᱨ ᱠᱟᱛᱮ ᱟᱯᱮ ᱡᱩᱫᱤ ᱯᱮ ᱠᱟᱹᱢᱤᱭᱟ, ᱵᱷᱟᱜᱮᱭᱟᱜ ᱯᱮ ᱨᱚᱲᱟ ᱡᱷᱚᱛᱚ ᱜᱮ, ᱟᱨ ᱯᱷᱤᱞᱰ ᱨᱮᱯᱮ ᱫᱟᱬᱟᱱᱟ ᱥᱟᱦᱚᱥ ᱠᱟᱛᱮ ᱠᱩᱞ ᱞᱮᱠᱟ, ᱛᱟᱦᱚᱞᱮ ᱟᱹᱰᱤ ᱞᱚᱜᱚᱱ ᱥᱟᱶᱛᱟ ᱥᱩᱥᱟᱹᱨᱚᱜ ᱛᱟᱵᱚᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱨᱳᱥᱴᱟᱨ ᱪᱮᱱᱮᱞ ᱠᱚ ᱢᱮᱱᱟᱜ ᱠᱚ ᱛᱟᱵᱚᱱᱟ, ᱫᱮᱞᱟ ᱟᱛᱳ ᱟᱛᱳ ᱵᱚᱱ ᱫᱟᱬᱟᱱ ᱢᱟ, ᱥᱟᱦᱚᱥ ᱠᱟᱛᱮ ᱧᱮᱞᱟᱵᱚᱱ, ᱥᱟᱨᱦᱟᱣ ᱵᱚᱱ᱾ ᱚᱱᱠᱟᱜᱮ ᱡᱟᱦᱟᱸ ᱛᱤᱱᱟᱹᱜ ᱡᱩᱣᱟᱹᱱ ᱠᱚᱲᱟ ᱠᱚ ᱢᱮᱱᱟᱜ ᱵᱚᱱᱟ, ᱠᱟᱹᱢᱤ ᱢᱟᱵᱚᱱ᱾ ᱡᱟᱦᱟᱸ ᱜᱮ ᱟᱵᱚ ᱥᱟᱱᱛᱟᱲ ᱛᱤᱨᱞᱟᱹ ᱡᱟᱦᱟᱸ ᱠᱚᱨᱮ ᱠᱚ ᱱᱟᱦᱟᱪᱟᱨᱚᱜ ᱠᱟᱱᱟ, ᱡᱟᱦᱟᱸ ᱜᱮ ᱟᱵᱚ ᱥᱟᱶᱛᱟ ᱥᱚᱢᱟᱡᱽ ᱨᱮ ᱵᱟᱹᱲᱤᱡ ᱦᱩᱭᱩᱜ ᱠᱟᱱᱟ, ᱚᱱᱮᱧ ᱞᱟᱹᱭ ᱟᱯᱮ ᱠᱟᱱᱟ, ᱡᱟᱦᱟᱸ ᱛᱮᱦᱮᱧ ᱠᱮᱢᱨᱟ ᱯᱮ ᱪᱟᱹᱞᱩᱭᱮᱫ ᱛᱟᱵᱚᱱᱟ, ᱠᱮᱢᱨᱟ ᱫᱚ ᱵᱚᱸᱜᱟ ᱟᱹᱨᱥᱤ ᱠᱟᱱᱟ, ᱵᱚᱸᱜᱟ ᱢᱮᱫ ᱠᱟᱱᱟ᱾ ᱢᱤᱫ ᱥᱚᱢᱚᱭ ᱞᱤᱴᱟᱹ ᱜᱚᱸᱥᱟᱭ ᱥᱚᱨᱚᱜᱽᱯᱩᱨᱤ, ᱯᱟᱛᱟᱞᱯᱩᱨᱤ, ᱢᱚᱧᱪᱚᱯᱩᱨᱤ ᱜᱚᱴᱟᱭ ᱫᱟᱬᱟ ᱠᱮᱭᱟ, ᱜᱚᱴᱟᱭ ᱧᱮᱞ ᱠᱮᱭᱟ᱾ ᱛᱮᱦᱮᱧ ᱩᱱᱤᱭᱟᱜ ᱟᱹᱨᱥᱤ ᱠᱟᱱᱟ᱾ ᱚᱱᱟ ᱠᱷᱟᱹᱛᱤᱨ ᱡᱟᱦᱮᱨ ᱵᱚᱸᱜᱟ ᱥᱟᱱᱛᱟᱲ ᱠᱟᱱᱟ ᱯᱮ, ᱟᱯᱮ ᱦᱚᱸ, ᱟᱯᱮ ᱦᱚᱸᱧ ᱥᱟᱨᱦᱟᱣᱮᱫ ᱯᱮᱭᱟ, ᱡᱟᱦᱟᱸ ᱨᱳᱥᱴᱟᱨ ᱪᱮᱱᱮᱞ ᱠᱚ᱾ ᱛᱮᱦᱮᱧ ᱚᱠᱚᱭ ᱦᱚᱸ ᱵᱟᱠᱚ ᱥᱟᱨᱦᱟᱣ ᱟᱠᱟᱫ ᱯᱮᱭᱟ, ᱫᱤᱥᱚᱢ ᱡᱟᱦᱮᱨ ᱠᱷᱚᱱᱟᱜ ᱤᱧ ᱱᱟᱭᱠᱮᱧ ᱥᱟᱨᱦᱟᱣᱮᱫ ᱯᱮᱭᱟ᱾ ᱫᱮᱞᱟ ᱟᱵᱚ ᱦᱚᱸ ᱥᱟᱶᱛᱟ ᱵᱷᱟᱞᱮᱭᱚᱜ ᱢᱟ, ᱵᱷᱟᱜᱮ ᱠᱟᱛᱷᱟ ᱛᱮᱵᱚ ᱨᱚᱲ ᱢᱟ, ᱧᱮᱞᱟᱯᱮ ᱦᱟᱸᱜ ᱥᱟᱶᱛᱟ ᱵᱷᱟᱜᱮᱭᱚᱜ ᱛᱟᱵᱚᱱᱟ, ᱱᱟᱯᱟᱭᱚᱜ ᱛᱟᱵᱚᱱᱟ᱾ ᱛᱮᱦᱮᱧ ᱟᱨ ᱢᱤᱫᱴᱟᱝ ᱠᱟᱛᱷᱟᱧ ᱞᱟᱹᱭᱟ, ᱡᱟᱦᱟᱸᱭ ᱦᱟᱸᱜ ᱪᱷᱟᱯᱨᱤ ᱠᱩᱲᱤ ᱜᱤᱫᱽᱨᱟᱹ, ᱪᱮᱫ ᱛᱟᱭ ᱧᱩᱛᱩᱢ ᱦᱟᱸᱜ? ᱯᱨᱚᱛᱤᱢᱟ ᱦᱟᱸᱥᱫᱟ, ᱡᱟᱦᱟᱸ ᱯᱟᱯᱟ ᱠᱤ ᱯᱟᱨᱤ ᱵᱷᱚᱫᱨᱚ ᱪᱷᱟᱯᱨᱤ, ᱛᱮᱦᱮᱧ ᱡᱷᱚᱛᱚ ᱪᱮᱱᱮᱞ ᱵᱚᱱ ᱨᱳᱥᱴ ᱟᱠᱟᱫᱮᱭᱟ, ᱢᱮᱱᱠᱷᱟᱱ ᱩᱱᱤ ᱥᱩᱫᱷᱟᱹᱨ ᱞᱮᱱᱟᱭ? ᱛᱟᱹᱦᱩ ᱜᱮ ᱴᱤᱢᱤᱡ ᱴᱤᱢᱤᱡ ᱠᱟᱛᱮ ᱮᱱᱮᱡ ᱵᱟᱲᱟ ᱠᱮᱜᱼᱟᱭ, ᱜᱚᱴᱟ ᱞᱚᱥᱚᱫ ᱠᱚ ᱚᱡᱚᱜ ᱵᱟᱲᱟᱭᱮᱱᱟᱭ᱾ ᱢᱮᱱᱠᱷᱟᱱ ᱱᱩᱭ ᱜᱮ ᱡᱟᱦᱟᱸ 1 ᱱᱟᱢᱵᱟᱨ ᱡᱟᱦᱟᱸ ᱤᱭᱩᱴᱩᱵᱽ ᱪᱮᱱᱮᱞ, ᱡᱟᱦᱟᱸ ᱱᱩᱭ ᱜᱮ ᱚᱲᱟᱜ ᱫᱷᱟᱹᱨᱤᱡ ᱮ ᱪᱟᱞᱟᱣ ᱟᱠᱟᱱᱟ᱾ ᱟᱭᱟᱜ ᱵᱷᱟᱲᱟ ᱠᱷᱚᱨᱪᱟ ᱠᱟᱛᱮ ᱟᱡ ᱵᱟ ᱟᱡ ᱡᱩᱭ ᱵᱩᱡᱷᱟᱹᱣ ᱟᱠᱟᱫ ᱠᱤᱱᱟ᱾ ᱟᱡ ᱵᱟ ᱟᱡ ᱡᱩᱭ ᱵᱩᱡᱷᱟᱹᱣ ᱟᱠᱟᱫ ᱠᱤᱱᱟ, ᱟᱡ ᱜᱚᱲᱚᱢ ᱵᱩᱲᱦᱤᱭ ᱵᱩᱡᱷᱟᱹᱣ ᱟᱠᱟᱫᱮᱭᱟ, ᱩᱱᱤ ᱠᱩᱲᱤ ᱜᱤᱫᱽᱨᱟᱹ ᱦᱚᱸᱠᱚ ᱵᱩᱡᱷᱟᱹᱣ ᱟᱠᱟᱫᱮᱭᱟ᱾ ᱛᱚᱵᱮᱭᱮᱱᱟ ᱩᱱᱤ ᱠᱩᱲᱤ ᱜᱤᱫᱽᱨᱟᱹ ᱚᱱᱟ ᱠᱷᱚᱱᱟᱜ ᱱᱟᱥᱮ ᱠᱟᱹᱡ ᱮ ᱥᱟᱦᱟ ᱟᱠᱟᱱᱟ᱾ ᱛᱚ ᱱᱚᱜᱼᱚ ᱱᱚᱝᱠᱟ ᱜᱮ ᱡᱩᱫᱤ ᱵᱚᱱ ᱠᱟᱹᱢᱤᱭᱟ, ᱯᱷᱤᱞᱰ ᱨᱮᱵᱚᱱ ᱫᱟᱬᱟᱱᱟ, ᱛᱮᱦᱮᱧ ᱫᱤᱥᱚᱢ ᱡᱟᱦᱮᱨ ᱜᱟᱲ ᱱᱚᱰᱮ ᱠᱤᱱ ᱦᱮᱡ ᱟᱠᱟᱱᱟ, ᱢᱮᱱᱠᱷᱟᱱ ᱟᱨᱚ ᱩᱲᱤᱥᱥᱟ ᱠᱤᱱ ᱪᱟᱞᱟᱜᱼᱟ ᱱᱤᱛᱚᱜ ᱦᱟᱸᱜ᱾ ᱡᱟᱹᱯᱤᱫ ᱨᱮᱱᱟᱜ ᱡᱚᱢ ᱧᱩ ᱨᱮᱱᱟᱜ ᱴᱟᱭᱤᱢ ᱵᱟᱹᱱᱩᱜᱼᱟ᱾ ᱛᱚ ᱱᱚᱜᱼᱚ ᱱᱚᱝᱠᱟ ᱵᱚᱱ ᱠᱟᱹᱢᱤ ᱢᱟ, ᱚᱠᱚᱭ ᱦᱚᱸ ᱵᱟᱵᱚᱱ ᱵᱟᱹᱲᱤᱡᱼᱟ, ᱚᱠᱚᱭ ᱪᱮᱱᱮᱞ ᱦᱚᱸ ᱚᱠᱚᱭ ᱵᱟᱹᱧ ᱦᱩᱰᱤᱧ ᱢᱟᱨᱟᱝ ᱮᱫ ᱯᱮᱭᱟ, ᱢᱮᱱᱠᱷᱟᱱ ᱡᱷᱚᱛᱚ ᱜᱮ ᱨᱤᱭᱮᱞ ᱦᱤᱨᱳ ᱞᱮᱠᱟ ᱵᱚᱱ ᱠᱟᱹᱢᱤ ᱢᱟ ᱥᱟᱶᱛᱟ ᱵᱟᱧᱪᱟᱣ ᱞᱟᱹᱜᱤᱫ᱾ ᱧᱮᱞᱟᱵᱚᱱ ᱥᱟᱶᱛᱟ ᱵᱟᱧᱪᱟᱜ ᱛᱟᱵᱚᱱᱟ᱾ ᱟᱨ ᱚᱱᱮᱧ ᱞᱟᱹᱭᱮᱜᱼᱟ, ᱡᱟᱦᱟᱸ ᱥᱳᱥᱟᱞ ᱢᱤᱰᱤᱭᱟ ᱪᱟᱹᱞᱩ ᱯᱮ ᱥᱮᱬᱟ ᱟᱠᱟᱫ ᱛᱟᱵᱚᱱᱟ, ᱟᱹᱰᱤ ᱵᱮᱥ᱾ ᱛᱚᱵᱮ ᱚᱱᱟ ᱠᱟᱹᱢᱤ ᱵᱷᱟᱜᱮ ᱨᱮ ᱞᱟᱜᱟᱣ ᱛᱟᱵᱚᱱ ᱯᱮ, ᱵᱷᱟᱜᱮᱭᱟᱜ ᱨᱚᱲ ᱛᱟᱵᱚᱱ ᱯᱮ, ᱧᱮᱞᱟᱵᱚᱱ ᱥᱟᱶᱛᱟ ᱵᱷᱟᱜᱮᱜ ᱛᱟᱵᱚᱱᱟ᱾ ᱚᱱᱟ ᱠᱷᱟᱹᱛᱤᱨ ᱛᱮ ᱫᱤᱥᱚᱢ ᱡᱟᱦᱮᱨ ᱜᱟᱲ ᱨᱮ ᱟᱞᱮ ᱠᱚ ᱠᱟᱹᱡ ᱢᱟᱹᱱ ᱞᱮ ᱮᱢᱟ ᱠᱚ ᱠᱟᱱᱟ᱾ ᱪᱚᱞᱚ, ᱫᱤᱥᱚᱢ ᱡᱟᱦᱮᱨ ᱜᱟᱲ ᱡᱟᱦᱟᱸ ᱵᱟᱦᱟ ᱜᱟᱲ ᱨᱮ ᱡᱟᱦᱟᱸ ᱵᱮᱡᱽ ᱦᱚᱨᱚᱜ ᱠᱟᱛᱮ ᱠᱟᱹᱡ ᱛᱟᱦᱮᱸ ᱛᱟᱵᱚᱱ ᱯᱮ, ᱪᱚᱞᱚ᱾ ᱚᱲᱟᱜ ᱨᱮ ᱟᱡ ᱟᱭᱳ ᱟᱡ ᱵᱟᱵᱟ ᱯᱮᱨᱟᱞᱟᱭᱥᱤᱥ ᱠᱟᱛᱮ ᱢᱮᱱᱟᱜ ᱠᱤᱱᱟ᱾ ᱮᱱᱦᱚᱸᱭ ᱠᱟᱹᱢᱤ ᱠᱟᱱᱟ, ᱥᱩᱫᱷᱩ ᱥᱟᱶᱛᱟ ᱪᱮᱛᱟᱱ ᱨᱮ ᱜᱚᱨᱚᱡᱽ ᱫᱩᱞᱟᱹᱲ ᱢᱮᱱᱟᱜ ᱠᱷᱟᱹᱛᱤᱨ᱾ ᱱᱚᱝᱠᱟ ᱜᱮᱠᱤᱱ ᱠᱟᱹᱢᱤ ᱢᱟ, ᱡᱤᱣᱤ ᱛᱟᱦᱮᱱ ᱵᱷᱳᱨ ᱠᱤᱱ ᱠᱟᱹᱢᱤ ᱢᱟ᱾ ᱚᱱᱟ ᱠᱷᱟᱹᱛᱤᱨ ᱡᱟᱦᱟᱸ ᱵᱤᱫᱩ ᱪᱟᱸᱫᱟᱱ ᱤᱭᱩᱴᱤᱭᱩᱵᱽ ᱪᱮᱱᱮᱞ ᱦᱚᱸ ᱟᱨ ᱥᱟᱶᱛᱮ ᱡᱟᱦᱟᱸ ᱨᱟᱢᱞᱟᱞ ᱜᱚᱢᱠᱮ ᱥᱟᱶᱛᱟ ᱮᱵᱷᱮᱱ ᱦᱚᱸ, ᱟᱹᱠᱤᱱ ᱵᱟᱱᱟ ᱦᱚᱲ ᱜᱮ, ᱡᱟᱦᱟᱸ ᱠᱮᱢᱮᱨᱟ ᱯᱟᱨᱥᱮᱱ ᱢᱮᱱᱟᱭᱟ, ᱟᱨ ᱥᱟᱶᱛᱮ ᱱᱚᱰᱮ ᱡᱟᱦᱟᱸ ᱫᱷᱟᱹᱨᱛᱤᱯᱩᱨᱤ ᱟᱠᱷᱲᱟ, ᱩᱱᱤ ᱦᱚᱸ ᱢᱮᱱᱟᱭᱟ᱾ ᱡᱚᱛᱚ ᱜᱮ ᱥᱟᱨᱦᱟᱣ ᱪᱟᱞ ᱦᱩᱭᱩᱜ ᱠᱟᱱᱟ᱾ ᱟᱨ ᱱᱚᱝᱠᱟ ᱜᱮᱵᱚᱱ ᱠᱟᱹᱢᱤ ᱢᱟ ᱥᱟᱶᱛᱟ ᱵᱟᱧᱪᱟᱣ ᱵᱟᱠᱷᱨᱟ᱾ ᱟᱨ ᱱᱚᱰᱮ ᱱᱚᱜᱼᱚᱭ ᱵᱚᱱ ᱧᱮᱞᱮᱜᱼᱟ, ᱡᱟᱦᱟᱸ ᱯᱩᱸᱰ ᱦᱚᱨᱚᱜ ᱵᱟᱸᱫᱮ ᱥᱚᱛ ᱨᱮᱭᱟᱜ ᱯᱨᱚᱛᱤᱠ ᱠᱟᱱᱟ, ᱚᱱᱟ ᱥᱚᱛ ᱦᱚᱨᱚᱜ ᱵᱟᱸᱫᱮ ᱠᱚ ᱮᱢ ᱠᱟᱛᱮ ᱥᱟᱨᱦᱟᱣ ᱞᱮ ᱪᱟᱞ ᱟᱠᱚ ᱠᱟᱱᱟ᱾ ᱦᱮᱸ᱾ ᱦᱳᱭ᱾ ᱦᱳᱭ, ᱢᱟ ᱥᱟᱱᱟᱢ ᱫᱤᱥᱚᱢ ᱦᱚᱲ ᱠᱚ ᱡᱚᱦᱟᱨ᱾ ᱛᱚ ᱡᱟᱭᱦᱳᱠ, ᱛᱮᱦᱮᱧ ᱵᱟᱦᱟ ᱜᱟᱲ ᱨᱮ ᱦᱮᱡ ᱠᱟᱛᱮᱫ ᱱᱚᱝᱠᱟᱱᱟᱜ ᱡᱟᱦᱟᱸ ᱟᱞᱮ ᱠᱚ ᱥᱟᱶᱛᱟ ᱨᱮᱱᱟᱜ ᱚᱠᱟᱴᱟᱜ ᱪᱚᱞᱮ ᱠᱟᱹᱢᱤ ᱟᱠᱟᱫ ᱛᱮ ᱱᱚᱝᱠᱟᱱᱟᱜ ᱫᱤᱱ ᱞᱮ ᱧᱮᱞ ᱧᱟᱢᱮᱜᱼᱟ ᱥᱮ ᱱᱚᱝᱠᱟᱱᱟᱜ ᱢᱟᱹᱱ ᱞᱮ ᱧᱟᱢᱮᱜᱼᱟ᱾ ᱥᱟᱹᱨᱤᱜᱮ ᱡᱟᱹᱱᱤᱡ ᱥᱟᱶᱛᱟ ᱨᱮᱱ ᱦᱚᱲ ᱠᱚ ᱥᱮ ᱵᱟᱦᱟ ᱜᱟᱲ ᱦᱚᱸ ᱥᱟᱶᱛᱟ ᱨᱮᱱᱟᱜ ᱢᱤᱫ ᱚᱝᱥᱚ ᱠᱟᱱᱟ, ᱱᱩᱠᱩ ᱠᱚᱦᱚᱸ ᱱᱚᱝᱠᱟᱱᱟᱜ ᱟᱞᱮ ᱠᱚ ᱪᱟᱞ ᱟᱞᱮ ᱠᱟᱱᱟ᱾ ᱢᱮᱱᱠᱷᱟᱱ ᱪᱮᱫᱟᱜ? ᱱᱚᱣᱟ ᱫᱚ ᱦᱟᱸᱜ ᱫᱤᱥᱚᱢ ᱦᱚᱲ ᱜᱮᱵᱚᱱ ᱯᱷᱤᱫᱽᱞᱟᱹᱭ ᱢᱟ ᱟᱨ ᱥᱟᱱᱛᱟᱲ ᱥᱟᱶᱛᱟ ᱨᱮᱱ ᱦᱚᱲ ᱜᱮᱵᱚᱱ ᱯᱷᱤᱫᱽᱞᱟᱹᱭ ᱢᱟ᱾ ᱢᱮᱱᱠᱷᱟᱱ ᱤᱧ ᱦᱚᱸ ᱱᱚᱣᱟ ᱢᱮᱢᱮᱱ ᱥᱟᱱᱟᱧᱟ, ᱡᱮᱦᱮᱛᱩ ᱫᱤᱥᱚᱢ ᱡᱟᱠ ᱨᱤᱧ ᱫᱟᱬᱟᱱ ᱠᱟᱱ ᱛᱟᱵᱚᱱᱟ, ᱟᱹᱰᱤ ᱜᱟᱱ ᱜᱮ ᱠᱚᱱᱴᱨᱳᱵᱷᱟᱨᱥᱤ ᱢᱟ ᱦᱩᱭᱩᱜ ᱠᱟᱱ ᱜᱮᱭᱟ᱾ ᱡᱟᱦᱟᱸ ᱞᱮᱠᱟ ᱱᱚᱰᱮ ᱱᱟᱭᱠᱮ ᱵᱟᱵᱟᱭ ᱞᱟᱹᱭ ᱠᱮᱫ ᱜᱮᱭᱟ ᱡᱮ ᱯᱨᱚᱛᱛᱮᱠᱴᱤ ᱦᱚᱲ ᱜᱮᱭ ᱥᱟᱨᱦᱟᱣᱮᱫ ᱠᱚᱣᱟ᱾ ᱥᱟᱹᱨᱤᱜᱮ ᱱᱚᱣᱟ ᱜᱮ ᱥᱟᱨᱦᱟᱣ ᱞᱮᱠᱟᱱᱟᱜ ᱜᱮ ᱫᱚᱨᱠᱟᱨ ᱠᱟᱱᱟ᱾ ᱡᱟᱦᱟᱸᱭ ᱨᱳᱥᱴᱟᱨ ᱠᱚ ᱠᱟᱱᱟ ᱠᱚ, ᱡᱟᱦᱟᱸᱭ ᱨᱤᱯᱳᱨᱴᱟᱨ ᱠᱚ ᱠᱟᱱᱟ ᱠᱚ, ᱫᱮᱞᱟ ᱥᱮ ᱜᱟᱛᱮ ᱠᱟᱛᱮᱫ ᱵᱚᱱ ᱠᱟᱹᱢᱤᱭᱟ᱾ ᱢᱮᱱᱠᱷᱟᱱ ᱟᱵᱚ ᱠᱚ ᱛᱟᱞᱟᱨᱮ ᱦᱤᱥᱟᱹ ᱥᱩᱭᱟᱹ ᱫᱚ ᱛᱟᱦᱮᱱ ᱜᱮᱭᱟ, ᱮᱱᱛᱮ ᱨᱮᱦᱚᱸ ᱵᱟᱝ ᱡᱩᱛᱩᱜᱼᱟ ᱠᱤ? ᱵᱟᱵᱚᱱ ᱡᱩᱛ ᱫᱟᱲᱮᱭᱟᱜᱼᱟ ᱠᱤ? ᱠᱟᱨᱚᱱ ᱥᱟᱹᱨᱤᱜᱮ ᱱᱤᱛᱚᱜ ᱥᱟᱱᱛᱟᱲ ᱥᱟᱶᱛᱟ ᱞᱟᱦᱟᱭ ᱞᱟᱹᱜᱤᱫ ᱛᱮ ᱟᱹᱰᱤᱜᱟᱱ ᱦᱚᱲ ᱵᱟᱵᱚᱱ ᱨᱚᱲ ᱫᱟᱲᱮᱭᱟᱜ ᱠᱟᱱᱟ, ᱟᱹᱰᱤᱜᱟᱱ ᱦᱚᱲ ᱵᱚᱱ ᱵᱚᱛᱚᱨᱚᱜ ᱠᱟᱱᱟ᱾ ᱥᱟᱸᱜᱮ ᱦᱚᱲ, 100% ᱢᱚᱫᱽᱫᱷᱮ ᱢᱚᱴᱟᱢᱩᱴᱤ 95% ᱦᱚᱲ ᱵᱚᱱ ᱵᱚᱛᱚᱨᱚᱜ ᱠᱟᱱᱟ᱾ ᱠᱤᱪᱷᱩ ᱜᱟᱱ ᱦᱚᱲ ᱠᱚ ᱨᱚᱲ ᱫᱟᱲᱮᱭᱟᱜ ᱠᱟᱱᱟ, ᱡᱟᱦᱟᱸᱭ ᱠᱚᱫᱚ ᱥᱳᱥᱟᱞ ᱢᱤᱰᱤᱭᱟ ᱠᱚ ᱪᱟᱞᱟᱣᱮᱫᱼᱟ, ᱡᱟᱦᱟᱸᱭ ᱠᱚᱫᱚ ᱚᱱᱠᱟᱱ ᱥᱚᱴᱷᱤᱠ ᱱᱟᱯᱟᱭ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ᱾ ᱟᱫᱚ ᱱᱚᱝᱠᱟ ᱞᱟᱦᱟ ᱛᱟᱭᱱᱚᱢ ᱵᱚᱱ ᱛᱟᱦᱮᱱ ᱜᱮᱭᱟ᱾ ᱡᱩᱫᱤ ᱱᱤᱭᱩᱡᱽ ᱦᱚᱸᱭ ᱠᱟᱹᱢᱤᱭᱟ ᱥᱟᱱᱛᱟᱲ ᱥᱟᱶᱛᱟ ᱚᱨ ᱨᱟᱠᱟᱵ ᱞᱟᱹᱜᱤᱫ, ᱟᱨ ᱡᱩᱫᱤ ᱨᱳᱥᱴᱟᱨ ᱦᱚᱸᱭ ᱠᱟᱹᱢᱤᱭᱟ ᱥᱟᱱᱛᱟᱲ ᱥᱟᱶᱛᱟ ᱞᱟᱹᱜᱤᱫ, ᱛᱟᱦᱚᱞᱮ ᱠᱷᱟᱱ ᱫᱚ ᱟᱵᱚᱣᱟᱜ ᱨᱟᱥᱛᱟ ᱢᱟ ᱵᱚᱭᱦᱟ ᱢᱤᱫ ᱜᱮᱫᱚ, ᱪᱮᱫᱟᱜ ᱵᱚᱱ ᱛᱟᱯᱟᱢᱟ? ᱛᱟᱦᱚᱞᱮ ᱱᱤᱛᱚᱜ ᱱᱚᱰᱮ ᱱᱚᱣᱟ ᱵᱚᱱ ᱧᱮᱞᱟ, ᱥᱟᱱᱟᱢ ᱦᱚᱲ ᱠᱚ ᱢᱮᱱᱮᱫᱼᱟ ᱡᱩᱢᱤᱫᱚᱜᱼᱟ ᱵᱚᱱ, ᱢᱟᱹᱡᱷᱤ ᱦᱚᱸᱭ ᱢᱮᱱᱮᱫᱼᱟ ᱡᱩᱢᱤᱫᱚᱜᱼᱟ ᱵᱚᱱ, ᱯᱟᱨᱜᱟᱱᱟ ᱦᱚᱸᱭ ᱢᱮᱱᱮᱫᱼᱟ ᱡᱩᱢᱤᱫᱚᱜᱼᱟ ᱵᱚᱱ, ᱢᱮᱱᱠᱷᱟᱱ ᱮᱱᱛᱮ ᱨᱮᱦᱚᱸ ᱵᱚᱱ ᱦᱟᱹᱴᱤᱧ ᱟᱠᱟᱱᱟ ᱦᱟᱱᱟ ᱯᱟᱹᱴᱤ ᱛᱮ, ᱱᱚᱣᱟ ᱯᱟᱹᱴᱤ ᱛᱮ, ᱥᱟᱹᱨᱤ ᱛᱮ, ᱥᱟᱨᱱᱟ ᱛᱮ᱾ ᱢᱮᱱᱠᱷᱟᱱ ᱟᱵᱚ ᱤᱭᱩᱴᱤᱭᱩᱵᱟᱨ ᱦᱚᱸᱛᱚ ᱵᱚᱱ ᱚᱱᱠᱟᱜ ᱠᱟᱱᱟ᱾ ᱢᱮᱱᱠᱷᱟᱱ ᱥᱟᱶᱛᱟ ᱮᱵᱷᱮᱱ ᱫᱚ ᱚᱱᱛᱚᱨ ᱡᱟᱯᱟᱜ ᱨᱮᱫᱚ ᱥᱟᱹᱨᱤᱜᱮ ᱪᱮᱛᱟᱱ ᱨᱮ ᱡᱩᱫᱤ ᱡᱟᱦᱟᱱᱟᱜ ᱵᱚᱱ ᱧᱮᱞ ᱧᱟᱢ ᱟᱠᱟᱫᱼᱟ ᱡᱟᱦᱟᱸᱭ ᱠᱚ ᱡᱮ ᱵᱟᱝᱢᱟ ᱱᱟᱲᱠᱳᱞ ᱞᱮᱠᱟ ᱥᱚᱠᱛᱚ ᱜᱮᱛᱟᱭᱟ, ᱫᱚᱢᱮ ᱦᱚᱭᱛᱳᱭ ᱨᱟᱹᱜᱤ ᱜᱮᱭᱟ, ᱟᱹᱲᱤᱥ ᱜᱮᱭᱟ, ᱱᱚᱝᱠᱟ ᱫᱚ ᱪᱮᱫ ᱦᱚᱸ ᱵᱟᱝ ᱠᱟᱱᱟ᱾ ᱢᱮᱱᱠᱷᱟᱱ ᱥᱟᱶᱛᱟ ᱮᱵᱷᱮᱱᱟᱜ ᱚᱱᱟ ᱱᱟᱲᱠᱳᱞ ᱠᱷᱚᱠᱨᱚ ᱛᱮᱫ ᱯᱚᱥᱟᱣ ᱞᱮᱠᱷᱟᱱ ᱵᱷᱤᱛᱤᱨ ᱫᱚ ᱫᱟᱜ ᱥᱤᱛᱤᱧᱚᱜᱼᱟ, ᱫᱩᱞᱟᱹᱲ ᱥᱤᱛᱤᱧᱚᱜᱼᱟ᱾ ᱪᱮᱫᱟᱜ? ᱥᱟᱱᱛᱟᱲ ᱥᱟᱶᱛᱟ ᱨᱮᱱ ᱜᱮ ᱱᱩᱭ ᱦᱚᱸ ᱢᱤᱫ ᱜᱤᱫᱽᱨᱟᱹ ᱠᱟᱱᱟᱭ, ᱡᱟᱦᱟᱸ ᱫᱚ ᱥᱟᱱᱛᱟᱲ ᱥᱟᱶᱛᱟ ᱠᱷᱚᱱ ᱫᱚ ᱟᱡ ᱫᱚ ᱵᱟᱭ ᱢᱟᱨᱟᱝᱟ᱾ ᱚᱱᱟ ᱠᱷᱟᱹᱛᱤᱨ ᱫᱮᱞᱟ ᱥᱟᱱᱟᱢ ᱨᱳᱥᱴᱟᱨ ᱠᱚ, ᱥᱟᱱᱟᱢ ᱡᱟᱦᱟᱸᱭ ᱥᱳᱥᱟᱞ ᱢᱤᱰᱤᱭᱟ ᱨᱮᱵᱚᱱ ᱠᱟᱹᱢᱤ ᱠᱟᱱ ᱥᱟᱱᱟᱢ ᱨᱤᱯᱳᱨᱴᱟᱨ ᱠᱚ, ᱵᱟᱵᱚᱱ ᱢᱤᱫ ᱫᱟᱲᱮᱭᱟᱜᱼᱟ ᱠᱤ? ᱠᱟᱨᱚᱱ ᱟᱵᱚᱣᱟᱜ ᱩᱭᱦᱟᱹᱨ ᱜᱮᱛᱚ ᱢᱤᱫᱴᱮᱱ ᱥᱟᱱᱛᱟᱲ ᱥᱟᱶᱛᱟ ᱨᱮᱱ ᱥᱟᱶᱛᱟ ᱟᱭᱳᱣᱟᱜ ᱢᱮᱫᱦᱟ ᱡᱚᱫ ᱞᱟᱹᱜᱤᱫ ᱡᱩᱫᱤ ᱵᱚᱱ ᱠᱟᱹᱢᱤ ᱠᱟᱱᱟ, ᱥᱟᱹᱨᱤᱜᱮ ᱡᱩᱫᱤ ᱩᱱᱠᱩ ᱢᱟᱹᱡᱷᱤ ᱠᱚ, ᱩᱱᱠᱩ ᱯᱟᱨᱜᱟᱱᱟ ᱠᱚ, ᱥᱟᱹᱨᱤᱜᱮ ᱡᱩᱫᱤ ᱟᱵᱚ ᱵᱚᱱ ᱠᱷᱚᱡᱚᱜ ᱠᱟᱱᱟ ᱡᱩᱢᱤᱫᱚᱜ ᱟᱵᱚᱱ, ᱥᱟᱶᱛᱟ ᱟᱭᱳᱣᱟᱜ, ᱫᱷᱟᱹᱨᱛᱤ ᱟᱭᱳᱣᱟᱜ ᱠᱚᱞᱮ ᱨᱮ ᱦᱟᱨᱟ ᱵᱩᱨᱩ ᱠᱟᱛᱮᱫ ᱟᱵᱚ ᱱᱩᱠᱩᱣᱟᱜ ᱢᱮᱫ ᱫᱟᱜ ᱵᱚᱱ ᱡᱚᱫ ᱛᱟᱠᱚᱣᱟ, ᱛᱟᱦᱚᱞᱮ ᱠᱤ ᱵᱟᱵᱚᱱ ᱢᱤᱫ ᱫᱟᱲᱮᱭᱟᱜᱼᱟ? ᱛᱚ ᱥᱟᱶᱛᱟ ᱮᱵᱷᱮᱱ ᱫᱚ ᱚᱱᱟᱜᱮᱭ ᱢᱮᱱᱟ, ᱟᱞᱚᱵᱚᱱ ᱦᱤᱯᱤᱥᱟᱹᱜ ᱢᱟ᱾ ᱦᱳᱭᱛᱳ ᱞᱟᱦᱟ ᱛᱟᱭᱱᱚᱢ ᱦᱩᱭᱩᱜ ᱜᱮᱭᱟ, ᱵᱚᱭᱦᱟ ᱵᱚᱭᱦᱟ ᱨᱮᱡ ᱨᱮᱯᱮᱡᱮᱡ ᱦᱩᱭᱩᱜ ᱜᱮᱭᱟ, ᱢᱮᱱᱠᱷᱟᱱ ᱵᱩᱡᱷᱟᱹ ᱵᱩᱡᱷᱤ ᱛᱚ ᱢᱮᱱᱟᱜᱼᱟ᱾ ᱚᱠᱚᱭ ᱦᱚᱸ ᱢᱤᱫᱴᱮᱱ ᱚᱲᱟᱜ ᱨᱮᱫᱚ ᱵᱟᱨᱭᱟ ᱜᱮ ᱫᱩᱣᱟᱹᱨ ᱛᱟᱦᱮᱱᱟ, ᱠᱩᱞᱦᱤ ᱫᱩᱣᱟᱹᱨ ᱟᱨ ᱵᱟᱲᱜᱮ ᱫᱩᱣᱟᱹᱨ᱾ ᱟᱵᱚ ᱡᱩᱫᱤ ᱜᱚᱴᱟ ᱵᱚᱱ ᱦᱟᱱᱛᱮ ᱵᱚᱱ ᱵᱷᱚᱝᱞᱟᱝ ᱪᱟᱵᱟᱭᱟ, ᱛᱟᱦᱚᱞᱮ ᱠᱤ ᱚᱱᱟ ᱚᱲᱟᱜ ᱴᱮᱠᱟᱜᱼᱟ? ᱢᱩᱫᱷᱩᱱ ᱦᱚᱸ ᱫᱟᱞᱚᱵᱚᱜᱼᱟ᱾ ᱚᱱᱟ ᱠᱟᱨᱚᱱ ᱛᱮ ᱫᱮᱞᱟ, ᱡᱟᱦᱟᱱᱟᱜ ᱜᱮ ᱦᱩᱭ ᱟᱠᱟᱱ ᱛᱟᱵᱚᱱ, ᱢᱟᱨᱮᱭᱟᱜ ᱫᱚ ᱟᱥᱤᱢᱚᱱ ᱫᱷᱤᱨᱤ ᱛᱮᱵᱚᱱ ᱛᱮᱱ ᱠᱟᱫᱟ, ᱫᱟᱯᱟᱞ ᱠᱟᱫᱟ ᱵᱚᱱ, ᱟᱫᱚ ᱵᱟᱵᱚᱱ ᱩᱴᱠᱟᱹᱣ, ᱵᱟᱵᱚᱱ ᱥᱚ ᱦᱚᱪᱚᱭᱟ᱾ ᱫᱮᱞᱟ, ᱥᱟᱱᱛᱟᱲ ᱥᱟᱶᱛᱟ ᱱᱟᱯᱟᱭ ᱞᱟᱹᱜᱤᱫ, ᱥᱩᱥᱟᱹᱨ ᱞᱟᱹᱜᱤᱫ ᱥᱟᱱᱟᱢ ᱢᱟᱹᱡᱷᱤ ᱠᱚ, ᱯᱟᱨᱜᱟᱱᱟ ᱠᱚ ᱡᱮᱢᱚᱱ ᱠᱚ ᱢᱤᱫ ᱫᱟᱲᱮᱭᱟᱜ ᱢᱟ, ᱟᱨ ᱥᱟᱱᱟᱢ ᱤᱭᱩᱴᱤᱭᱩᱵᱟᱨ ᱠᱚ ᱡᱮᱦᱮᱛᱩ ᱵᱚᱱ ᱨᱚᱲ ᱫᱟᱲᱮᱭᱟᱜ ᱠᱟᱱᱟ, ᱦᱟᱱᱟ ᱴᱚᱞᱟ ᱱᱚᱣᱟ ᱴᱚᱞᱟ ᱠᱷᱚᱱ ᱡᱟᱦᱟᱸᱭ ᱠᱚᱜᱮ ᱟᱵᱚ ᱵᱚᱱ ᱫᱟᱲᱮ ᱵᱚᱱ ᱥᱟᱨᱥᱟᱣ ᱫᱟᱲᱮᱭᱟᱜ ᱠᱟᱱᱟ ᱟᱨ ᱵᱚᱱ ᱨᱚᱲ ᱫᱟᱲᱮᱭᱟᱜ ᱠᱟᱱᱟ, ᱱᱚᱣᱟ ᱠᱟᱱᱟ ᱢᱟᱨᱟᱝ ᱠᱟᱛᱷᱟ᱾ ᱢᱮᱱᱠᱷᱟᱱ ᱨᱮᱞ ᱞᱟᱭᱤᱱ ᱡᱮᱢᱚᱱ ᱯᱟᱹᱴᱨᱤ ᱪᱮᱛᱟᱱ ᱛᱮᱜᱮ ᱧᱤᱨᱟᱜᱼᱟ, ᱚᱱᱠᱟᱜᱮ ᱟᱵᱚᱣᱟᱜ ᱠᱟᱛᱷᱟ ᱠᱚᱦᱚᱸ ᱵᱚᱸᱜᱟ ᱵᱩᱨᱩ ᱠᱚᱣᱟᱜ ᱧᱩᱢ ᱟᱛᱮᱱᱮᱫ ᱛᱟᱵᱚᱱᱟ ᱠᱚ, ᱟᱵᱚᱣᱟᱜ ᱠᱟᱛᱷᱟ ᱠᱚᱦᱚᱸ ᱡᱮᱢᱚᱱ ᱥᱟᱱᱛᱟᱲ ᱥᱟᱶᱛᱟ ᱨᱮᱱᱟᱜ ᱯᱟᱹᱴᱨᱤ ᱪᱮᱛᱟᱱ ᱛᱮᱜᱮ ᱧᱤᱨᱟᱜ ᱢᱟ, ᱮᱴᱟᱜ ᱥᱮᱱ ᱟᱞᱚ ᱪᱟᱞᱟᱜ ᱢᱟ᱾ ᱚᱱᱟ ᱠᱚᱜᱮ ᱥᱟᱶᱛᱟ ᱮᱵᱷᱮᱱᱮ ᱢᱮᱱᱮᱫᱼᱟ᱾ ᱟᱨ ᱱᱚᱣᱟ ᱡᱟᱦᱟᱸ ᱵᱟᱦᱟ ᱜᱟᱲ ᱨᱮᱱ ᱥᱟᱱᱟᱢ ᱠᱟᱹᱢᱤᱭᱟᱹ ᱠᱚᱜᱮ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱠᱟᱛᱮᱫ ᱟᱭᱟᱜ ᱠᱷᱟᱴᱚ ᱢᱟᱪᱷᱟ ᱠᱟᱛᱷᱟ ᱱᱚᱰᱮ ᱜᱮ ᱠᱮᱪᱮᱫ ᱠᱮᱜᱼᱟ᱾ ᱦᱳᱭ ᱢᱟ ᱥᱟᱱᱟᱢ ᱠᱚ ᱡᱚᱦᱟᱨ᱾ ᱡᱚᱦᱟᱨ ᱜᱮ᱾ ᱚᱱᱟ ᱥᱟᱶᱛᱮ ᱟᱵᱚᱭᱤᱡ ᱡᱟᱦᱟᱸᱭ ᱱᱚᱰᱮ ᱥᱟᱶᱛᱟ ᱮᱵᱷᱮᱱ ᱨᱤᱱᱤᱡ ᱜᱮ ᱡᱟᱦᱟᱸ ᱠᱮᱢᱮᱨᱟ ᱯᱟᱨᱥᱚᱱ ᱮ ᱛᱟᱦᱮᱱ ᱛᱟᱵᱚᱱᱟ, ᱩᱱᱤ ᱦᱚᱸ ᱵᱟᱨ ᱠᱟᱛᱷᱟ ᱜᱮ ᱞᱟᱹᱭ ᱛᱟᱵᱚᱱ ᱛᱟᱵᱚᱱᱟ᱾ ᱦᱳᱭ ᱢᱟ, ᱡᱚᱦᱟᱨ ᱜᱮ᱾ ᱱᱚᱣᱟ ᱥᱟᱶᱛᱟ ᱮᱵᱷᱮᱱ ᱥᱟᱶᱛᱮ ᱱᱚᱰᱮ ᱡᱟᱦᱟᱸ ᱛᱤᱱᱟᱹᱜ ᱪᱮᱱᱮᱞ ᱵᱟᱞᱟ ᱵᱚᱱ ᱥᱮᱴᱮᱨ ᱟᱠᱟᱱᱟ, ᱱᱚᱣᱟ ᱟᱞᱮ ᱥᱟᱶᱛᱟ ᱮᱵᱷᱮᱱ ᱥᱟᱶᱛᱮ ᱱᱚᱣᱟ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱧᱮᱧᱮᱞᱤᱭᱟᱹ ᱠᱚ ᱥᱟᱱᱟᱢ ᱫᱤᱥᱚᱢ ᱦᱚᱲ ᱠᱚ ᱟᱞᱮ ᱯᱟᱦᱴᱟ ᱥᱮᱱ ᱠᱷᱚᱱ ᱡᱚᱦᱟᱨ᱾ ᱛᱚ ᱟᱞᱮ ᱡᱟᱦᱟᱸ ᱛᱤᱱᱟᱹᱜ ᱫᱤᱱ ᱠᱷᱚᱱ ᱜᱮᱞᱮ ᱠᱟᱹᱢᱤ ᱠᱟᱱᱟ ᱟᱨ ᱟᱞᱮᱭᱟᱜ ᱠᱟᱹᱢᱤ ᱡᱟᱦᱟᱸ ᱫᱤᱥᱚᱢ ᱦᱚᱲ ᱟᱞᱮ ᱞᱮ ᱥᱚᱫᱚᱨ ᱟᱯᱮ ᱠᱟᱱ ᱫᱚ, ᱱᱚᱣᱟ ᱨᱮ ᱟᱞᱮ ᱡᱟᱦᱟᱸ ᱛᱤᱱᱟᱹᱜ ᱞᱮ ᱠᱟᱹᱢᱤᱭᱟ, ᱱᱚᱣᱟ ᱨᱮᱢᱟ ᱟᱞᱮ ᱡᱚᱛᱚ ᱜᱮ ᱢᱤᱫᱴᱮᱱ ᱵᱮᱥ ᱢᱚᱱᱮ ᱥᱮ ᱢᱤᱫᱴᱮᱱ ᱵᱮᱥ ᱩᱭᱦᱟᱹᱨᱟᱱ ᱥᱮ ᱵᱮᱥ ᱡᱟᱦᱟᱸ ᱫᱚ ᱦᱤᱡᱩᱜ ᱠᱟᱱ ᱟᱵᱚᱣᱟᱜ ᱡᱟᱦᱟᱸ ᱟᱜᱟᱢ, ᱱᱚᱣᱟ ᱪᱤᱠᱟᱹᱛᱮ ᱢᱤᱫᱴᱮᱱ ᱟᱨᱚ ᱢᱟᱲᱟᱝ ᱥᱮᱱ ᱥᱮ ᱰᱮᱵᱷᱞᱚᱯ ᱥᱮᱫ ᱪᱤᱠᱟᱹ ᱛᱮᱵᱚᱱ ᱤᱫᱤᱭᱟ, ᱱᱚᱣᱟ ᱤᱫᱤ ᱠᱟᱛᱮ ᱜᱮ ᱟᱞᱮᱭᱟᱜ ᱠᱟᱹᱢᱤ ᱦᱚᱨᱟ ᱫᱚ᱾ ᱛᱚ ᱱᱚᱣᱟ ᱨᱮ ᱚᱠᱚᱭ ᱠᱚ ᱱᱚᱣᱟ ᱫᱤᱥᱚᱢ ᱦᱚᱲ ᱛᱤᱱᱟᱹᱜ ᱜᱟᱱ ᱚᱠᱚᱭ ᱠᱚ ᱵᱮᱥ ᱵᱚᱱ ᱵᱩᱡᱷᱟᱹᱣᱟ ᱥᱮ ᱵᱟᱹᱲᱤᱡ ᱵᱚᱱ ᱵᱩᱡᱷᱟᱹᱣᱟ, ᱱᱚᱣᱟ ᱢᱟ ᱦᱟᱸᱜ ᱟᱞᱮ ᱦᱚᱸ ᱵᱟᱞᱮ ᱵᱩᱡᱷᱟᱹᱣ ᱫᱟᱲᱮᱭᱟᱜᱼᱟ᱾ ᱛᱚ ᱚᱱᱟᱜᱮ ᱛᱮᱦᱮᱧ ᱡᱟᱦᱟᱸ 19ᱥᱮ ᱥᱮᱯᱴᱮᱢᱵᱚᱨ 2025, ᱟᱞᱮ ᱛᱮᱦᱮᱧ ᱥᱮᱛᱟᱜ ᱨᱮᱞᱮ ᱚᱰᱚᱝ ᱟᱠᱟᱱᱟ᱾ ᱟᱞᱮ ᱡᱟᱦᱟᱸ ᱫᱚ ᱥᱮᱛᱟᱜ 5 ᱵᱟᱡᱟᱜ ᱨᱮᱞᱮ ᱚᱰᱚᱝ ᱠᱟᱱᱟ ᱟᱞᱮᱭᱟᱜ ᱞᱳᱠᱟᱞ ᱥᱴᱮᱥᱚᱱ ᱠᱷᱚᱱ᱾ ᱛᱮᱦᱮᱧᱟᱜ ᱚᱰᱚᱝ ᱨᱮ ᱡᱟᱦᱟᱸ ᱟᱞᱮ ᱵᱟᱦᱟᱜᱟᱲ ᱨᱮᱞᱮ ᱥᱮᱴᱮᱨ ᱟᱠᱟᱱ ᱫᱚ, ᱱᱚᱣᱟ ᱨᱮ ᱡᱟᱦᱟᱸ ᱟᱞᱮᱭᱟᱜ ᱠᱟᱹᱢᱤ ᱠᱟᱱᱟ, ᱡᱟᱦᱟᱸ ᱟᱞᱮᱭᱟᱜ ᱫᱩᱠ ᱠᱟᱱᱟ, ᱚᱱᱟ ᱠᱟᱹᱢᱤ ᱨᱮ ᱡᱟᱦᱟᱸ ᱦᱟᱨᱠᱮᱛ ᱥᱟᱥᱮᱛ ᱢᱮᱱᱟᱜ ᱛᱟᱞᱮ ᱫᱚ, ᱱᱚᱣᱟ ᱦᱚᱭᱛᱳ ᱵᱟᱦᱟᱜᱟᱲᱮ ᱵᱩᱡᱷᱟᱹᱣ ᱠᱮᱜᱼᱟᱭ᱾ ᱟᱨ ᱚᱱᱟ ᱞᱟᱹᱜᱤᱫ ᱛᱮ ᱱᱚᱜᱼᱚᱭ ᱡᱟᱦᱟᱸ ᱫᱤᱥᱚᱢ ᱦᱚᱲ ᱯᱮ ᱧᱮᱞᱮᱜᱼᱟ, ᱵᱟᱦᱟᱜᱟᱲ ᱟᱞᱮ ᱪᱮᱫ ᱞᱮᱠᱟ ᱠᱟᱛᱮ ᱢᱟᱹᱱ ᱥᱟᱨᱦᱟᱣᱮ ᱮᱢᱟᱣᱟᱫ ᱞᱮᱭᱟ᱾ ᱟᱫᱚ ᱦᱳᱭ, ᱚᱱᱠᱟ ᱜᱮ ᱫᱤᱥᱚᱢ ᱦᱚᱲ ᱴᱷᱮᱱ ᱟᱞᱮ ᱞᱮ ᱠᱷᱚᱡᱚᱜᱼᱟ ᱡᱮ ᱟᱞᱮ ᱡᱟᱦᱟᱸ ᱞᱮ ᱠᱟᱹᱢᱤ ᱠᱟᱱ ᱫᱚ, ᱫᱤᱥᱚᱢ ᱫᱤᱥᱚᱢ ᱡᱟᱦᱟᱸ ᱞᱮ ᱫᱟᱬᱟᱱ ᱠᱟᱱ ᱫᱚ, ᱦᱚᱸᱜᱼᱚᱭ ᱱᱤᱛᱚᱜ ᱟᱯᱮ ᱯᱮ ᱧᱮᱞᱮᱫ ᱞᱮᱭᱟ, ᱱᱤᱛᱚᱜ ᱡᱟᱦᱟᱸ ᱱᱚᱜᱼᱚᱭ ᱛᱤᱸᱜᱩ ᱢᱮᱱᱟᱜ ᱟᱠᱟᱫ ᱞᱮᱭᱟ ᱱᱚᱣᱟ ᱵᱟᱦᱟᱜᱟᱲ ᱨᱮ, ᱟᱞᱮ ᱠᱤᱪᱷᱩ ᱠᱷᱚᱱ ᱛᱟᱭᱚᱢ ᱜᱮ ᱟᱞᱮ ᱱᱚᱰᱮ ᱠᱷᱚᱱ ᱜᱮ ᱟᱞᱮ ᱩᱲᱤᱥᱥᱟ ᱞᱮ ᱪᱟᱞᱟᱜᱼᱟ᱾ ᱛᱚ ᱱᱚᱝᱠᱟ ᱜᱮ ᱢᱤᱫ ᱚᱰᱚᱝ ᱨᱮ ᱟᱞᱮ ᱚᱠᱟ ᱨᱮᱞᱮ ᱛᱟᱦᱮᱱᱟ, ᱚᱠᱟ ᱨᱮ ᱧᱤᱫᱟᱹᱜ ᱠᱟᱱᱟ, ᱚᱠᱟ ᱨᱮ ᱟᱹᱭᱩᱵᱚᱜ ᱠᱟᱱᱟ, ᱱᱚᱣᱟ ᱨᱮᱭᱟᱜ ᱢᱟᱞᱩᱢ ᱵᱟᱭ ᱛᱟᱦᱮᱱᱟ, ᱡᱚᱢ ᱨᱮᱭᱟᱜ ᱴᱷᱤᱠ ᱴᱷᱤᱠᱟᱹᱱ ᱵᱟᱭ ᱛᱟᱦᱮᱱᱟ᱾ ᱛᱚ ᱱᱚᱣᱟ ᱡᱟᱦᱟᱸ ᱛᱤᱱᱟᱹᱜ ᱟᱯᱮ ᱫᱤᱥᱚᱢ ᱦᱚᱲ ᱯᱮ ᱧᱮᱧᱟᱢᱮᱜᱼᱟ, ᱱᱚᱣᱟ ᱛᱟᱭᱚᱢ ᱨᱮ ᱡᱮ ᱟᱞᱮ ᱴᱤᱢ ᱦᱮᱱᱟᱜ ᱞᱮᱭᱟ ᱥᱮ ᱡᱟᱦᱟᱸ ᱛᱤᱱᱟᱹᱜ ᱟᱞᱮ ᱞᱮ ᱫᱟᱬᱟᱱ ᱠᱟᱱ ᱫᱚ, ᱱᱚᱣᱟ ᱛᱟᱭᱚᱢ ᱨᱮ ᱡᱮ ᱛᱤᱱᱟᱹᱜ ᱜᱟᱱ ᱢᱮᱦᱱᱚᱛ ᱢᱮᱱᱟᱜᱼᱟ, ᱚᱱᱟ ᱫᱚ ᱵᱟᱝᱞᱮ ᱵᱩᱡᱽ ᱦᱚᱪᱚ ᱟᱯᱮ ᱠᱟᱱᱟ ᱥᱮ ᱵᱟᱝ ᱯᱮ ᱵᱩᱡᱷᱟᱹᱣ ᱫᱟᱲᱮᱭᱟᱜ ᱠᱟᱱᱟ᱾ ᱟᱯᱮ ᱫᱚ ᱡᱟᱦᱟᱸ ᱛᱤᱱᱟᱹᱜ ᱤᱭᱟᱹ ᱠᱟᱛᱮ ᱨᱮᱦᱚᱸ, ᱦᱟᱨᱠᱮᱛ ᱥᱟᱥᱮᱛ ᱠᱟᱛᱮ ᱨᱮᱦᱚᱸ, ᱡᱟᱦᱟᱸ ᱯᱮ ᱧᱮᱧᱟᱢᱮᱜᱼᱟ, ᱚᱱᱟ ᱫᱚ ᱦᱚᱭᱛᱳ ᱡᱟᱦᱟᱸ ᱞᱮ ᱥᱚᱫᱚᱨᱮᱜᱼᱟ ᱤᱱᱟᱹᱜᱮ, ᱢᱮᱱᱠᱷᱟᱱ ᱚᱱᱟ ᱛᱟᱭᱚᱢ ᱨᱮ ᱡᱮ, ᱚᱱᱟ ᱵᱮᱠᱜᱨᱟᱣᱩᱱᱰ ᱨᱮ ᱡᱮ ᱛᱤᱱᱟᱹᱜ ᱜᱟᱱ ᱦᱚᱲᱟᱜ ᱢᱮᱦᱱᱚᱛ ᱢᱮᱱᱟᱜᱼᱟ ᱥᱮ ᱛᱤᱱᱟᱹᱜ ᱜᱟᱱ ᱦᱚᱲᱟᱜ ᱦᱟᱨᱠᱮᱛ ᱥᱟᱥᱮᱛ ᱢᱮᱱᱟᱜᱼᱟ ᱥᱮ ᱪᱮᱫ ᱚᱵᱚᱥᱛᱟ ᱨᱮ ᱢᱮᱱᱟᱜᱼᱟ, ᱚᱠᱟᱨᱮ ᱱᱩᱭ ᱫᱚ ᱜᱤᱛᱤᱡ ᱠᱟᱱᱟ, ᱚᱠᱟᱨᱮ ᱡᱚᱢᱮᱜᱼᱟ ᱥᱮ ᱵᱟᱝ, ᱚᱠᱟᱨᱮ ᱛᱟᱦᱮᱱ ᱠᱟᱱᱟ ᱥᱮ ᱵᱟᱝ, ᱱᱚᱣᱟ ᱨᱮᱭᱟᱜ ᱠᱳᱱᱳ ᱴᱷᱤᱠ ᱴᱷᱤᱠᱟᱹᱱ ᱵᱟᱹᱱᱩᱜᱼᱟ᱾ ᱛᱚ ᱚᱱᱟᱜᱮ ᱟᱞᱮ ᱫᱤᱥᱚᱢ ᱦᱚᱲ ᱴᱷᱮᱱ ᱢᱤᱫᱴᱮᱱ ᱜᱮ ᱟᱞᱮᱭᱟᱜ ᱱᱮᱦᱚᱨ, ᱡᱟᱦᱟᱸ ᱫᱚ ᱟᱞᱮ ᱢᱤᱰᱤᱭᱟ ᱞᱮ ᱫᱟᱬᱟᱱ ᱠᱟᱱᱟ ᱥᱮ ᱫᱤᱥᱚᱢ ᱦᱚᱲ ᱡᱟᱦᱟᱸ ᱟᱞᱮ ᱞᱮ ᱥᱚᱫᱚᱨ ᱟᱯᱮ ᱠᱟᱱ ᱫᱚ, ᱧᱮᱞᱮᱫ ᱫᱚᱯᱮ, ᱛᱚ ᱱᱚᱝᱠᱟ ᱜᱮ ᱡᱩᱫᱤ ᱟᱨᱚ ᱜᱚᱲᱚ ᱯᱮ ᱮᱢᱚᱜᱼᱟ ᱥᱮ ᱜᱚᱲᱚ ᱞᱮ ᱧᱟᱢᱟ ᱫᱤᱥᱚᱢ ᱦᱚᱲ ᱠᱚᱴᱷᱮᱱ ᱥᱮ ᱟᱵᱚ ᱥᱟᱱᱛᱟᱲ ᱥᱚᱢᱟᱡᱽ ᱨᱮᱱ ᱦᱚᱲ ᱠᱚᱴᱷᱮᱱ, ᱛᱟᱦᱚᱞᱮ ᱠᱷᱟᱱ ᱟᱞᱮ ᱱᱚᱝᱠᱟ ᱜᱮ ᱦᱚᱲᱟᱜ ᱫᱩᱠ ᱨᱮ, ᱥᱩᱠ ᱨᱮ, ᱥᱮ ᱡᱟᱦᱟᱱᱟᱜ ᱜᱮ ᱟᱵᱚ ᱵᱮᱥᱟᱜ ᱵᱟᱹᱲᱤᱡᱟᱜ, ᱡᱩᱫᱤ ᱟᱵᱚ ᱥᱚᱫᱚᱨ ᱥᱟᱢᱟᱝ ᱵᱩᱡᱷᱟᱹᱣ ᱵᱚᱱᱟ, ᱮᱱᱠᱷᱟᱱ ᱢᱟ ᱟᱞᱮ ᱢᱟ ᱢᱮᱱᱟᱜ ᱟᱠᱟᱫ ᱞᱮᱜᱮᱭᱟ ᱥᱤᱧ ᱧᱤᱫᱟᱹ ᱮᱱᱤ ᱴᱟᱭᱤᱢ᱾ ᱛᱚ ᱦᱳᱭ ᱢᱟ ᱮᱱᱠᱷᱟᱱ ᱱᱤᱭᱟᱹ ᱠᱚ ᱠᱟᱛᱷᱟ ᱢᱮᱱ ᱵᱟᱲᱟ ᱠᱟᱛᱮ ᱜᱮ ᱱᱚᱣᱟ ᱜᱮ ᱢᱩᱪᱟᱹᱫ ᱠᱮᱜᱼᱟ ᱞᱮ᱾ ᱟᱞᱮ ᱱᱚᱣᱟ ᱯᱮ ᱦᱚᱲ ᱛᱮᱦᱮᱧ ᱞᱮ ᱥᱮᱴᱮᱨ ᱟᱠᱟᱱ ᱱᱚᱣᱟ ᱵᱟᱦᱟᱜᱟᱲ, ᱟᱞᱮ ᱯᱮ ᱦᱚᱲ ᱯᱟᱦᱴᱟ ᱥᱮᱱ ᱠᱷᱚᱱ, ᱥᱟᱶᱛᱮ ᱱᱚᱣᱟ ᱥᱟᱶᱛᱟ ᱮᱵᱷᱮᱱ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱢᱟ ᱥᱟᱱᱟᱢ ᱧᱮᱧᱮᱞᱤᱭᱟᱹ ᱠᱚ ᱥᱟᱶᱛᱮ ᱫᱤᱥᱚᱢ ᱦᱚᱲ ᱠᱚ ᱟᱞᱮ ᱯᱟᱦᱴᱟ ᱥᱮᱱ ᱠᱷᱚᱱ ᱡᱚᱦᱟᱨ᱾ ᱦᱳᱭ, ᱫᱤᱥᱚᱢ ᱦᱚᱲ ᱠᱚ, ᱚᱱᱟ ᱥᱟᱶᱛᱮ ᱛᱮᱦᱮᱧᱟᱜ ᱡᱟᱦᱟᱸ ᱱᱚᱰᱮ ᱥᱟᱨᱦᱟᱣ ᱞᱮ ᱪᱟᱞᱟᱜ ᱠᱚᱣᱟ ᱱᱩᱠᱩ, ᱡᱮ ᱟᱨ ᱮᱴᱟᱜ ᱪᱮᱱᱮᱞ ᱫᱚ ᱵᱟᱞᱮ ᱥᱟᱨᱦᱟᱣ ᱪᱟᱞᱟᱣ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱟᱯᱮ ᱠᱚᱦᱚᱸ ᱠᱟᱹᱢᱤ ᱛᱟᱵᱚᱱ ᱯᱮ᱾ ᱛᱮᱦᱮᱧ ᱫᱤᱥᱚᱢ ᱡᱟᱦᱮᱨ ᱜᱟᱲ ᱢᱟ ᱥᱚᱵ ᱥᱚᱢᱚᱭ ᱥᱤᱞᱯᱤᱧ ᱡᱷᱤᱡ ᱢᱮᱱᱟᱜᱼᱟ, ᱱᱚᱰᱮ ᱵᱚᱱ ᱦᱮᱡ ᱫᱟᱲᱮᱭᱟᱜᱼᱟ᱾ ᱟᱨ ᱥᱟᱱᱟᱢ ᱜᱮ ᱥᱟᱨᱦᱟᱣ ᱥᱤᱨᱯᱟᱹ ᱫᱚ ᱫᱤᱥᱚᱢ ᱡᱟᱦᱮᱨ ᱜᱟᱲ ᱠᱷᱚᱱᱟᱜ ᱮᱢᱟ ᱯᱮᱭᱟᱭ, ᱡᱟᱦᱟᱸᱭ ᱥᱟᱹᱨᱤᱜᱮ ᱥᱟᱶᱛᱟ ᱞᱟᱹᱜᱤᱫ ᱵᱚᱱ ᱠᱟᱹᱢᱤᱭᱮᱫᱼᱟ᱾ ᱛᱚᱵᱮ ᱯᱷᱤᱞᱰ ᱨᱮᱵᱚᱱ ᱫᱟᱬᱟᱱ ᱢᱟ, ᱱᱩᱠᱩ ᱠᱚ ᱫᱟᱬᱟᱱ ᱠᱟᱱ ᱛᱟᱵᱚᱱᱟ, ᱡᱷᱚᱛᱚ ᱜᱮᱵᱚᱱ ᱵᱷᱟᱜᱮᱭᱟ, ᱚᱠᱚᱭ ᱦᱚᱸ ᱵᱟᱵᱚᱱ ᱵᱟᱹᱲᱤᱡᱼᱟ᱾ ᱡᱩᱫᱤ ᱚᱱᱠᱟ ᱵᱚᱱ ᱫᱟᱬᱟᱱᱟ, ᱟᱹᱰᱤ ᱞᱚᱜᱚᱱ ᱜᱮ ᱥᱟᱱᱛᱟᱲ ᱥᱟᱶᱛᱟ ᱥᱩᱥᱟᱹᱨᱚᱜ ᱛᱟᱵᱚᱱᱟ, ᱵᱟᱹᱲᱤᱡᱟᱜ ᱥᱟᱦᱟᱜᱼᱟ, ᱵᱷᱟᱜᱮᱭᱟᱜ ᱥᱚᱫᱚᱨᱚᱜᱼᱟ, ᱟᱨ ᱥᱟᱶᱛᱟ ᱛᱟᱞᱟᱨᱮ ᱡᱟᱦᱟᱸ ᱟᱵᱚᱣᱟᱜ ᱵᱟᱹᱲᱤᱡ ᱟᱠᱟᱱ ᱥᱟᱶᱛᱟ, ᱧᱩᱛᱟᱹᱛ ᱟᱠᱟᱱ ᱥᱟᱶᱛᱟ, ᱛᱟᱭᱚᱢ ᱟᱠᱟᱱ ᱥᱟᱶᱛᱟ, ᱛᱟᱭᱚᱢ ᱟᱠᱟᱱ ᱥᱟᱶᱛᱟ ᱞᱟᱦᱟᱜ ᱛᱟᱵᱚᱱᱟ, ᱧᱩᱛᱟᱹᱛ ᱟᱠᱟᱱ ᱥᱟᱶᱛᱟ ᱢᱟᱨᱥᱟᱞᱚᱜ ᱛᱟᱵᱚᱱᱟ, ᱵᱟᱹᱲᱤᱡ ᱟᱠᱟᱱ ᱥᱟᱶᱛᱟ ᱵᱷᱟᱜᱮᱜ ᱛᱟᱵᱚᱱᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱱᱚᱣᱟ ᱵᱷᱤᱰᱤᱭᱳ ᱚᱸᱰᱮ ᱜᱮᱵᱚ ᱛᱷᱩᱠᱟᱹᱢ ᱫᱚᱦᱚ ᱠᱮᱜᱼᱟ᱾ ᱢᱟ ᱡᱚᱦᱟᱨ ᱜᱮ᱾